So hello guys, welcome to the channel. ᱟᱨ ᱛᱤᱦᱤᱧᱟᱜ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱛᱤᱦᱤᱧ ᱫᱚ ᱢᱤᱫᱴᱮᱡ ᱟᱯᱠᱟᱢᱤᱝ ᱥᱟᱱᱛᱷᱟᱞᱤ ᱵᱷᱤᱰᱤᱭᱳ ᱠᱮ ᱵᱟᱨᱮ ᱛᱮᱧ ᱞᱟᱹᱭ ᱵᱚᱱᱟ, ᱡᱟᱦᱟᱸ ᱵᱷᱤᱰᱤᱭᱳ ᱨᱮᱱᱟᱜ ᱛᱚ ᱢᱚᱛᱞᱚᱵ ᱴᱟᱭᱴᱟᱞ ᱭᱟ ᱛᱷᱟᱢᱵᱱᱮᱞ ᱞᱟᱦᱟ ᱨᱮᱵᱚᱱ ᱧᱮᱞ ᱪᱩᱠᱟᱹᱣ ᱠᱟᱜᱼᱟ᱾ ᱟᱨ ᱱᱚᱣᱟ ᱨᱮ ᱞᱤᱨᱤᱠᱥ ᱮ ᱚᱞ ᱠᱟᱜᱼᱟ ᱥᱩᱨᱮᱥ ᱥᱚᱨᱮᱱ, ᱥᱤᱝᱜᱟᱨ ᱥᱴᱤᱯᱷᱟᱱ ᱴᱩᱰᱩ ᱮᱱᱰ ᱥᱨᱮᱭᱟ ᱦᱟᱸᱥᱫᱟ᱾ ᱟᱯᱮ ᱡᱚᱛᱚ ᱯᱮ ᱵᱟᱲᱟᱭ ᱜᱮᱭᱟ ᱥᱴᱤᱯᱷᱟᱱ ᱴᱩᱰᱩ, ᱡᱟᱦᱟᱸ ᱫᱚ ᱥᱟᱱᱛᱷᱟᱞ ᱯᱟᱨᱜᱟᱱᱟ ᱨᱮ ᱢᱤᱫᱴᱮᱡ ᱢᱚᱛᱞᱚᱵ ᱵᱮᱥᱴ ᱥᱤᱝᱜᱟᱨ ᱵᱚᱱ ᱢᱮᱱ ᱫᱟᱲᱮᱭᱟᱭᱟ᱾ ᱢᱤᱭᱩᱡᱤᱠ ᱮ ᱮᱢ ᱠᱟᱣᱫᱟ ᱥᱴᱤᱯᱷᱟᱱ ᱴᱩᱰᱩ ᱮᱱᱰ ᱯᱟᱨᱤᱛᱳᱥ ᱟᱨ ᱰᱟᱭᱨᱮᱠᱴᱚᱨ ᱠᱟᱱᱟᱭ ᱟᱜᱩᱥᱴᱤᱱ ᱦᱟᱸᱥᱫᱟ᱾ ᱯᱨᱚᱰᱭᱩᱥᱟᱨ ᱡᱤᱭᱟ ᱡᱮᱱᱤᱠᱟ ᱴᱩᱰᱩ ᱟᱨ ᱠᱟᱥᱴ ᱵᱚᱱ ᱧᱮᱞ ᱧᱟᱢ ᱠᱟᱱᱟ ᱨᱤᱝᱠᱩ ᱨᱟᱡᱽ ᱮᱱᱰ ᱱᱤᱠᱤ᱾ ᱛᱚ ᱢᱟ ᱮᱱᱠᱷᱟᱱ ᱱᱚᱣᱟ ᱵᱷᱤᱰᱤᱭᱳ ᱦᱚᱸ ᱟᱹᱰᱤ ᱡᱚᱞᱫᱤ ᱠᱚ ᱯᱟᱵᱽᱞᱤᱥᱟ ᱟᱨ ᱚᱱᱟ ᱨᱮᱱᱟᱜ ᱰᱤᱥᱠᱨᱤᱯᱥᱚᱱ, ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ, ᱢᱚᱛᱞᱚᱵ ᱱᱚᱣᱟ ᱪᱮᱱᱮᱞ ᱨᱮᱱᱟᱜ ᱰᱤᱥᱠᱨᱤᱯᱥᱚᱱ ᱭᱟ ᱚᱱᱟ ᱨᱮᱱᱟᱜ ᱞᱤᱝᱠ ᱡᱚ ᱢᱮᱱᱟᱜᱼᱟ, ᱰᱤᱥᱠᱨᱤᱯᱥᱚᱱ ᱨᱮ ᱢᱮᱱᱟᱜᱼᱟ, ᱡᱚᱞᱫᱤ ᱠᱷᱚᱱ ᱡᱚᱞᱫᱤ ᱪᱟᱞᱟᱜ ᱯᱮ ᱟᱨ ᱚᱱᱟ ᱪᱮᱱᱮᱞ ᱵᱷᱤᱡᱤᱴ ᱯᱮ᱾ ᱟᱨ ᱱᱚᱣᱟ ᱥᱚᱝ ᱨᱮᱱᱟᱜ ᱧᱩᱛᱩᱢ ᱫᱚ ᱠᱟᱱᱟ ᱵᱟᱹᱫ ᱵᱟᱹᱭᱦᱟᱹᱲ᱾ ᱪᱟᱞᱟᱣ ᱠᱟᱛᱮ ᱡᱚᱞᱫᱤ ᱠᱷᱚᱱ ᱡᱚᱞᱫᱤ ᱧᱮᱞ ᱛᱟᱵᱚᱱ ᱯᱮ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱧᱮᱞ ᱞᱟᱹᱜᱤᱫ ᱛᱮ, ᱟᱨ ᱤᱧᱟᱹᱜ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱡᱚᱞᱫᱤ ᱠᱷᱚᱱ ᱡᱚᱞᱫᱤ ᱥᱟᱵᱥᱠᱨᱟᱭᱤᱵ ᱯᱮ᱾